ᱥᱟᱱᱛᱟᱲᱤ ᱥᱢᱟᱨᱴ ᱥᱟᱯᱳᱨᱴ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱡᱚᱦᱟᱨ᱾ ᱛᱚ, ᱛᱮᱦᱮᱧ ᱫᱚ ᱠᱳᱨᱳᱱᱟ ᱵᱷᱟᱭᱨᱟᱥ ᱤᱫᱤ ᱠᱟᱛᱮ, ᱡᱮᱦᱮᱛᱩ ᱜᱚᱴᱟ ᱫᱤᱥᱚᱢ ᱫᱩᱱᱤᱭᱟᱹ ᱦᱩᱞᱪᱩᱞ ᱪᱟᱵᱟ ᱟᱠᱟᱱᱟ, ᱛᱚ ᱠᱳᱨᱳᱱᱟ ᱵᱷᱟᱭᱨᱟᱥ ᱤᱫᱤ ᱠᱟᱛᱮ ᱜᱤᱧ ᱞᱟᱹᱭ ᱞᱮᱜᱮ᱾ ᱛᱚ, ᱠᱳᱨᱳᱱᱟ ᱵᱷᱟᱭᱨᱟᱥ ᱫᱚ ᱯᱩᱭᱞᱩ ᱮᱦᱚᱵ ᱟᱠᱟᱱᱟ, ᱡᱟᱦᱟᱸ ᱠᱷᱚᱱ ᱵᱟᱲᱟᱭ ᱠᱟᱱᱟ, ᱚᱱᱟ ᱫᱚ ᱪᱤᱱ ᱫᱤᱥᱚᱢ ᱠᱷᱚᱱ ᱵᱟᱲᱟᱭ ᱠᱟᱱᱟ᱾ ᱪᱤᱱ ᱫᱤᱥᱚᱢ ᱨᱮᱱᱟᱜ ᱢᱤᱫᱴᱟᱝ ᱞᱮᱵᱚᱨᱮᱴᱚᱨᱤ ᱠᱷᱚᱱ ᱱᱚᱣᱟ ᱫᱚ ᱞᱤᱠ ᱟᱠᱟᱱᱟ᱾ ᱛᱚ, ᱩᱱᱠᱩ ᱫᱚ ᱦᱚᱭᱛᱳ ᱪᱤᱱ ᱫᱚᱠᱚ ᱢᱚᱱᱮ ᱞᱮᱫ ᱛᱟᱦᱮᱸᱫ ᱱᱚᱣᱟ ᱨᱳᱜᱽ ᱵᱮᱱᱟᱣ ᱠᱟᱛᱮ ᱠᱤᱪᱷᱩ ᱦᱚᱭᱛᱳ ᱢᱮᱰᱤᱥᱤᱱ ᱟᱠᱚ ᱵᱮᱱᱟᱣ ᱠᱟᱛᱮ, ᱡᱮᱦᱮᱛᱩ ᱱᱚᱣᱟ ᱫᱚ ᱱᱟᱣᱟ ᱨᱳᱜᱽ ᱠᱟᱱᱟ, ᱱᱚᱣᱟ ᱨᱳᱜᱽ ᱪᱷᱚᱲᱟᱣ ᱠᱟᱛᱮ ᱦᱚᱭᱛᱳ ᱢᱮᱰᱤᱥᱤᱱ ᱟᱹᱠᱷᱨᱤᱧ ᱠᱟᱛᱮ ᱯᱩᱭᱥᱟᱹ ᱠᱟᱢᱟᱣ ᱨᱮᱱᱟᱜ ᱫᱷᱟᱱᱫᱟ ᱨᱮᱠᱚ ᱛᱟᱦᱮᱸ ᱠᱟᱱᱟ᱾ ᱵᱷᱩᱞ ᱵᱚᱥᱚᱛᱚ ᱦᱚᱭᱛᱳ ᱚᱱᱟ ᱞᱤᱠ ᱟᱠᱟᱱᱟ᱾ ᱱᱚᱣᱟ ᱨᱳᱜᱽ ᱫᱚ ᱯᱩᱭᱞᱩ ᱵᱟᱲᱟᱭ ᱠᱟᱱᱟ ᱪᱤᱱ ᱨᱮᱱᱟᱜ ᱤᱭᱩᱦᱟᱱ ᱠᱷᱚᱱ᱾ ᱱᱚᱣᱟ ᱫᱚ ᱢᱟᱨᱠᱤᱱ ᱜᱚᱵᱮᱥᱚᱠ ᱢᱤᱫᱴᱟᱝ ᱯᱷᱨᱟᱱᱥᱤᱥ ᱵᱚᱭᱮᱞ ᱢᱮᱱᱛᱮ ᱠᱚ ᱢᱮᱛᱟᱭᱟ, ᱩᱱᱤ ᱱᱚᱣᱟ ᱛᱚᱛᱛᱷᱚ ᱫᱚᱭ ᱮᱢ ᱟᱠᱟᱫᱼᱟ᱾ ᱟᱨ ᱱᱤᱛᱚᱜ ᱦᱟᱹᱵᱤᱡ ᱱᱚᱣᱟ ᱨᱳᱜᱽ ᱛᱮᱠᱚ ᱮᱯᱷᱮᱠᱴᱮᱰ ᱟᱠᱟᱱᱟ ᱠᱚᱢ ᱥᱮ ᱠᱚᱢ 1,70,000 ᱠᱟᱪᱷᱟ ᱠᱟᱪᱷᱤ, ᱜᱚᱡ ᱟᱠᱟᱱᱟ ᱠᱚ 10,000 ᱜᱟᱱ᱾ ᱟᱨ ᱟᱵᱚ ᱤᱱᱰᱤᱭᱟ ᱨᱮᱦᱚᱸ ᱮᱯᱷᱮᱠᱴᱮᱰ ᱟᱠᱟᱱᱟ ᱠᱚ 195 ᱦᱚᱲ᱾ ᱛᱚ, ᱱᱚᱣᱟ ᱨᱳᱜᱽ ᱠᱷᱚᱱ ᱵᱟᱧᱪᱟᱣ ᱞᱟᱹᱜᱤᱫ ᱛᱮ ᱟᱵᱚᱱ ᱥᱚᱛᱚᱨᱠᱚ ᱵᱚᱱ ᱛᱟᱦᱮᱸ ᱞᱮᱱᱠᱷᱟᱱ ᱜᱮ ᱪᱮᱫ ᱦᱚᱸ ᱵᱟᱝ ᱠᱟᱱᱟ᱾ ᱛᱚ, ᱱᱚᱣᱟ ᱨᱳᱜᱽ ᱠᱷᱚᱱ ᱵᱟᱧᱪᱟᱣ ᱨᱮᱱᱟᱜ ᱥᱚᱛᱚᱨᱠᱚ ᱫᱚ ᱱᱚᱣᱟ ᱠᱟᱱᱟ, ᱚᱲᱟᱜ ᱠᱷᱚᱱ ᱠᱷᱩᱵ ᱠᱚᱢ ᱵᱚᱱ ᱚᱰᱚᱠᱚᱜ ᱢᱟ, ᱦᱚᱲ ᱥᱟᱞᱟᱜ ᱠᱚᱱᱴᱟᱠᱴ ᱨᱮ ᱠᱷᱩᱵ ᱠᱚᱢ ᱵᱚᱱ ᱛᱟᱦᱮᱱ ᱢᱟ᱾ ᱟᱨ ᱡᱟᱦᱟᱸᱭ ᱥᱟᱞᱟᱜ ᱵᱚᱱ ᱨᱚᱯᱚᱲᱟ, ᱢᱤᱱᱤᱢᱟᱢ 2.5 ᱠᱷᱚᱱ 3 ᱯᱷᱩᱴ ᱥᱟᱺᱜᱤᱧ ᱠᱷᱚᱱ ᱵᱚᱱ ᱨᱚᱯᱚᱲ ᱢᱟ᱾ ᱥᱚᱵ ᱥᱚᱢᱚᱭ ᱢᱟᱥᱠ ᱵᱚᱱ ᱦᱚᱨᱚᱜ ᱠᱟᱜ ᱢᱟ ᱟᱨ ᱵᱟᱨ ᱵᱟᱨ ᱛᱤ ᱠᱚ ᱦᱮᱱᱰ ᱣᱟᱥ ᱥᱮ ᱥᱟᱵᱚᱱ ᱛᱮᱵᱚᱱ ᱥᱟᱯᱷᱟᱭ ᱛᱟᱵᱚᱱ ᱢᱟ᱾ ᱛᱚ, ᱱᱚᱣᱟ ᱨᱳᱜᱽ ᱦᱩᱭ ᱠᱟᱱᱟ ᱢᱮᱱᱛᱮ ᱪᱤᱠᱟᱹ ᱛᱮᱵᱚᱱ ᱵᱩᱡᱷᱟᱹᱣᱟ ᱥᱮ ᱟᱞᱚ ᱦᱩᱭᱩᱜ ᱢᱟ, ᱚᱱᱟ ᱠᱷᱟᱹᱛᱤᱨ ᱪᱮᱫ ᱪᱮᱫ ᱥᱚᱛᱚᱨᱠᱚ ᱵᱚᱱ ᱛᱟᱦᱮᱸ ᱞᱮᱱᱠᱷᱟᱱ ᱟᱵᱚ ᱵᱟᱝ ᱦᱩᱭ ᱟᱵᱚᱱᱟ ᱥᱮ ᱱᱚᱣᱟ ᱨᱳᱜᱽ ᱵᱟᱝ ᱧᱟᱢ ᱵᱚᱱᱟ? ᱛᱚ, ᱱᱚᱣᱟ ᱨᱳᱜᱽ ᱠᱷᱚᱱ ᱵᱟᱧᱪᱟᱣ ᱞᱟᱹᱜᱤᱫ ᱛᱮ ᱡᱚᱛᱚ ᱠᱷᱚᱱ ᱯᱩᱭᱞᱩ ᱱᱤᱛᱚᱜ ᱟᱵᱚᱱᱟᱜ ᱫᱚᱨᱠᱟᱨᱚᱜ ᱠᱟᱱᱟ, ᱚᱲᱟᱜ ᱠᱷᱚᱱ ᱠᱷᱩᱵ ᱠᱚᱢ ᱵᱚᱱ ᱩᱰᱩᱠᱚᱜ ᱢᱟ, ᱠᱷᱩᱵ ᱡᱟᱹᱨᱩᱨᱤ ᱵᱟᱝᱠᱷᱟᱱ ᱚᱲᱟᱜ ᱠᱷᱚᱱ ᱟᱞᱚᱵᱚᱱ ᱚᱰᱚᱠᱚᱜ ᱢᱟ᱾ ᱟᱨ ᱥᱚᱵ ᱥᱚᱢᱚᱭ ᱚᱰᱚᱠᱚᱜ ᱟᱵᱚᱱ ᱢᱟᱥᱠ ᱞᱟᱜᱟᱣ ᱠᱟᱛᱮ, ᱪᱮᱫᱟᱜ ᱥᱮ ᱱᱚᱣᱟ ᱨᱳᱜᱽ ᱫᱚ ᱯᱮᱭᱟ ᱦᱚᱨᱛᱮ ᱟᱵᱚᱭ ᱮᱴᱟᱠ ᱫᱟᱲᱮᱭᱟᱵᱚᱱᱟ, ᱢᱮᱱᱫᱚ ᱢᱩ ᱥᱮᱱ ᱠᱷᱚᱱ, ᱢᱚᱪᱟ ᱥᱮᱱ ᱠᱷᱚᱱ, ᱵᱟᱝᱠᱷᱟᱱ ᱢᱮᱫ ᱥᱮᱱ ᱠᱷᱚᱱ᱾ ᱚᱱᱟᱛᱮ ᱰᱟᱠᱛᱟᱨ ᱠᱚᱠᱚ ᱢᱮᱱᱮᱫᱼᱟ, ᱵᱟᱨ ᱵᱟᱨ ᱛᱤ ᱥᱟᱵᱚᱱ ᱛᱮ ᱥᱮ ᱦᱮᱱᱰ ᱣᱟᱥ ᱛᱮ ᱥᱟᱯᱷᱟᱭ ᱛᱟᱯᱮ, ᱵᱟᱝᱠᱷᱟᱱ ᱢᱮᱫᱦᱟ ᱡᱩᱫᱤ ᱵᱟᱨ ᱵᱟᱨᱮᱢ ᱡᱚᱫᱚᱜᱼᱟ, ᱡᱟᱦᱟᱸᱭᱟᱜ ᱠᱚᱱᱴᱟᱠᱴ ᱨᱮᱢ ᱛᱟᱦᱮᱱᱟ, ᱡᱟᱦᱟᱸᱭ ᱡᱩᱫᱤ ᱠᱳᱨᱳᱱᱟ ᱵᱷᱟᱭᱨᱟᱥ ᱯᱮᱥᱮᱱᱴ ᱠᱟᱱᱟᱭ, ᱮᱱᱠᱷᱟᱱ ᱟᱢ ᱦᱚᱸᱢ ᱮᱯᱷᱮᱠᱴᱮᱰ ᱫᱟᱲᱮᱭᱟᱜᱼᱟ᱾ ᱚᱱᱟᱛᱮ ᱢᱟᱥᱠ ᱞᱟᱜᱟᱣ ᱠᱟᱛᱮ, ᱵᱟᱝᱠᱷᱟᱱ ᱟᱡ ᱥᱩᱨ ᱨᱮ ᱠᱷᱩᱵ ᱥᱩᱨ ᱠᱷᱚᱱ ᱟᱞᱚᱵᱚᱱ ᱨᱚᱯᱚᱲ ᱢᱟ, ᱢᱤᱱᱤᱢᱟᱢ 2.5-3 ᱯᱷᱩᱴ ᱥᱟᱺᱜᱤᱧ ᱠᱷᱚᱱ ᱵᱚᱱ ᱨᱚᱯᱚᱲ ᱢᱟ, ᱤᱱᱟᱹᱠᱷᱟᱱ ᱴᱷᱤᱠ ᱵᱚᱱ ᱛᱟᱦᱮᱸ ᱫᱟᱲᱮᱭᱟᱜᱼᱟ᱾ ᱟᱨ ᱵᱟᱦᱨᱮ ᱵᱟᱵᱚᱱ ᱚᱰᱚᱠ ᱞᱮᱱᱠᱷᱟᱱ ᱪᱮᱫ ᱪᱤᱠᱟᱹᱜᱼᱟ? ᱢᱚᱱᱮ ᱠᱚᱨᱚ ᱡᱟᱦᱟᱸ ᱨᱮᱥᱴᱩᱨᱮᱱᱴ ᱥᱮ ᱦᱳᱴᱮᱞ ᱨᱮ ᱪᱟᱞᱟᱣ ᱠᱟᱛᱮᱢ ᱡᱚᱢᱮᱜᱼᱟ, ᱮᱱᱠᱷᱟᱱ ᱚᱸᱰᱮ ᱡᱩᱫᱤ ᱵᱟᱭ ᱪᱟᱱᱥ ᱚᱸᱰᱮ ᱦᱚᱸ ᱢᱤᱫᱴᱟᱝ ᱡᱩᱫᱤ ᱚᱱᱟ ᱠᱳᱨᱳᱱᱟ ᱵᱷᱟᱭᱨᱟᱥ ᱮᱯᱷᱮᱠᱴᱮᱰ ᱯᱮᱥᱮᱱᱴ ᱡᱩᱫᱤ ᱦᱮᱡ ᱠᱟᱛᱮ ᱚᱸᱰᱮ ᱡᱚᱢ ᱧᱩ ᱦᱚᱴᱚ ᱠᱟᱜᱼᱟᱭ, ᱥᱮ ᱟᱡ ᱟᱹᱪᱷᱤᱢ ᱠᱟᱛᱮ ᱵᱟᱝᱠᱷᱟᱱ ᱩᱞᱤ ᱫᱟᱜ ᱠᱚ ᱡᱟᱦᱟᱱᱟᱜ ᱠᱚᱭ ᱯᱟᱹᱥᱤᱨ ᱦᱚᱴᱚ ᱟᱢᱟ, ᱥᱮ ᱚᱱᱟ ᱴᱮᱵᱤᱞ ᱨᱮᱦᱚᱸ ᱡᱩᱫᱤ ᱯᱟᱹᱥᱤᱨ ᱦᱚᱴᱚ ᱠᱟᱜᱼᱟᱭ, ᱮᱸᱰᱮ ᱟᱢ ᱥᱮᱱ ᱠᱟᱛᱮ ᱛᱤᱢ ᱫᱚᱦᱚ ᱞᱮᱠᱷᱟᱱ, ᱤᱱᱟᱹ ᱛᱤ ᱯᱚᱨᱮ ᱟᱢ ᱵᱤᱱ ᱣᱟᱥ ᱛᱮ ᱚᱱᱟ ᱛᱤ ᱛᱮ ᱡᱩᱫᱤᱢ ᱡᱚᱢᱟ, ᱟᱢ ᱦᱚᱸᱢ ᱮᱯᱷᱮᱠᱴᱮᱰᱚᱜᱼᱟ᱾ ᱴᱷᱤᱠ ᱜᱮᱭᱟ? ᱛᱚ ᱱᱤᱭᱟᱹ ᱥᱚᱛᱚᱨᱠᱚ ᱵᱚᱱ ᱛᱟᱦᱮᱸ ᱞᱮᱱᱠᱷᱟᱱ ᱱᱚᱣᱟ ᱨᱳᱜᱽ ᱠᱷᱚᱱ ᱵᱚᱱ ᱵᱟᱧᱪᱟᱣ ᱫᱟᱲᱮᱭᱟᱜᱼᱟ᱾ ᱟᱨ ᱦᱩᱭ ᱠᱟᱱᱟ ᱢᱮᱱᱛᱮ ᱱᱚᱣᱟ ᱨᱳᱜᱽ ᱪᱤᱠᱟᱹᱛᱮᱢ ᱵᱩᱡᱷᱟᱹᱣᱟ? ᱱᱚᱣᱟ ᱵᱩᱡᱷᱟᱹᱣ ᱞᱟᱹᱜᱤᱫ ᱛᱮᱫᱚ ᱦᱟᱞᱠᱟ ᱨᱩᱣᱟᱹ ᱵᱩᱡᱷᱟᱹᱜᱼᱟ, ᱥᱟᱶᱛᱮ ᱴᱷᱟᱱᱰᱟ ᱧᱟᱢ ᱟᱠᱟᱫ ᱢᱮ ᱞᱮᱠᱟ, ᱥᱟᱨᱫᱤ ᱠᱟᱹᱥᱤ ᱦᱩᱭ ᱞᱮᱱᱠᱷᱟᱱ ᱪᱮᱫ ᱞᱮᱠᱟ ᱨᱩᱣᱟᱹ ᱵᱚᱱ ᱵᱩᱡᱷᱟᱹᱣᱟ, ᱚᱱᱠᱟ ᱵᱚᱦᱚᱜ ᱦᱟᱢᱟᱞ ᱠᱚ ᱵᱩᱡᱷᱟᱹᱜᱼᱟ᱾ ᱛᱚ 10-12 ᱫᱤᱱ ᱫᱚ ᱵᱟᱢ ᱵᱩᱡᱽ ᱫᱟᱲᱮᱭᱟᱜᱼᱟ᱾ ᱚᱱᱠᱟ ᱯᱮ ᱵᱩᱡᱷᱟᱹᱣ ᱞᱮᱠᱷᱟᱱ ᱰᱟᱠᱛᱟᱨ ᱥᱟᱞᱟᱜ ᱥᱟᱞᱟ ᱦᱟᱛᱟᱣ ᱯᱮ, ᱰᱟᱠᱛᱟᱨ ᱪᱮᱠᱟᱯ ᱯᱮ, ᱤᱱᱟᱹ ᱠᱷᱟᱱ ᱜᱮ ᱠᱚᱱᱯᱷᱟᱨᱢᱚᱜᱼᱟ᱾ ᱟᱨ ᱱᱤᱭᱟᱹ ᱠᱚᱴᱤ ᱫᱤᱱ ᱟᱞᱚᱵᱚᱱ ᱚᱰᱚᱠᱚᱜ ᱢᱟ ᱚᱲᱟᱜ ᱠᱷᱚᱱ᱾ ᱱᱚᱣᱟ ᱫᱚ ᱥᱚᱛᱚᱨᱠᱚ ᱵᱚᱱ ᱛᱟᱦᱮᱸ ᱞᱮᱱᱠᱷᱟᱱ ᱜᱮ ᱱᱚᱣᱟ ᱨᱳᱜᱽ ᱠᱷᱚᱱ ᱵᱚᱱ ᱵᱟᱧᱪᱟᱣ ᱫᱟᱲᱮᱭᱟᱜᱼᱟ᱾ ᱪᱮᱫᱟᱜ ᱥᱮ ᱱᱚᱣᱟ ᱨᱳᱜᱽ ᱨᱮᱱᱟᱜ ᱱᱤᱛᱚᱜ ᱦᱟᱹᱵᱤᱡ ᱢᱮᱰᱤᱥᱤᱱ ᱜᱮ ᱵᱟᱝ ᱵᱮᱱᱟᱣ ᱠᱟᱱᱟ ᱥᱮ ᱟᱹᱣᱨᱤ ᱛᱮᱭᱟᱨᱚᱜᱼᱟ᱾ ᱱᱚᱣᱟ ᱨᱳᱜᱽ ᱠᱷᱟᱹᱛᱤᱨ ᱟᱹᱰᱤᱜᱟᱱ ᱦᱚᱲ ᱠᱚ ᱵᱚᱸᱜᱟ ᱦᱚᱸᱠᱚ ᱵᱚᱸᱜᱟ ᱵᱩᱨᱩ ᱵᱟᱲᱟᱭᱮᱫᱼᱟ, ᱧᱮᱞᱮᱫ ᱠᱚᱣᱟᱧ ᱥᱮ ᱟᱸᱡᱚᱢᱮᱫ ᱟᱹᱧ ᱥᱳᱥᱟᱞ ᱢᱤᱰᱤᱭᱟ ᱠᱚᱨᱮ ᱦᱚᱸ᱾ ᱛᱚ ᱤᱧ ᱫᱩᱧ ᱢᱮᱱᱟ, ᱵᱚᱸᱜᱟ ᱵᱩᱨᱩᱭ ᱛᱟᱵᱚᱱ ᱯᱮ, ᱡᱮ ᱡᱟᱦᱟᱨ ᱱᱤᱡᱮᱨᱟᱜ ᱚᱲᱟᱜ ᱠᱷᱚᱱ ᱥᱮ ᱵᱷᱚᱠᱛᱤ ᱢᱚᱱᱮ ᱠᱟᱛᱮ ᱯᱮ ᱵᱚᱸᱜᱟ ᱵᱩᱨᱩ ᱞᱮᱠᱷᱟᱱ ᱜᱮ ᱜᱟᱱᱚᱜ ᱛᱟᱵᱚᱱᱟ᱾ ᱟᱹᱰᱤᱜᱟᱱᱤᱧ ᱧᱮᱞᱮᱫ ᱠᱚᱣᱟ ᱯᱩᱨᱟᱹ ᱯᱷᱩᱞ ᱜᱮᱫᱟᱨᱤᱝ ᱠᱟᱛᱮ ᱜᱚᱰ ᱡᱚᱦᱟᱨᱚᱜ ᱠᱟᱱᱟ ᱠᱚ ᱥᱮ ᱵᱚᱸᱜᱟ ᱵᱩᱨᱩᱭᱮᱫᱼᱟ ᱠᱚ᱾ ᱟᱵᱚ ᱢᱟ ᱜᱮᱫᱟᱨᱤᱝ ᱜᱮᱛᱚ ᱵᱟᱝ ᱫᱚᱨᱠᱟᱨ ᱛᱟᱵᱚᱱ, ᱠᱤᱱᱛᱩ ᱢᱮᱱ ᱡᱤᱱᱤᱥ ᱦᱩᱭᱩᱜ ᱠᱟᱱᱟ ᱜᱮᱫᱟᱨᱤᱝᱚᱜ ᱠᱟᱱᱟ ᱠᱚ᱾ ᱛᱚ ᱮᱱᱠᱷᱟᱱ ᱞᱟᱵᱷ ᱦᱚᱸ ᱪᱮᱫ? ᱚᱸᱰᱮ ᱠᱷᱚᱱ ᱜᱮᱛᱚ ᱦᱚᱭᱛᱳ ᱡᱩᱫᱤ ᱡᱟᱦᱟᱸᱭ ᱢᱤᱫ ᱦᱚᱲ ᱜᱟᱱ ᱨᱮᱦᱚᱸ ᱡᱩᱫᱤ ᱮᱯᱷᱮᱠᱴᱮᱰ ᱦᱚᱲᱮ ᱛᱟᱦᱮᱱᱟ, ᱠᱳᱨᱳᱱᱟ ᱵᱷᱟᱭᱨᱟᱥ ᱛᱮ ᱮᱯᱷᱮᱠᱴᱮᱰ ᱠᱚᱜᱼᱟᱭ, ᱮᱱᱠᱷᱟᱱ ᱥᱟᱱᱟᱢ ᱦᱚᱲ ᱴᱷᱮᱱ ᱜᱮᱛᱚ ᱩᱪᱟᱹᱲᱚᱜᱼᱟ᱾ ᱮᱱᱠᱷᱟᱱ ᱚᱱᱠᱟ ᱠᱚ ᱜᱮᱫᱟᱨᱤᱝ ᱮᱵᱷᱚᱭᱮᱰ ᱯᱮ, ᱪᱮᱫᱟᱜ ᱥᱮ ᱵᱟᱝᱠᱷᱟᱱ ᱢᱩᱥᱠᱤᱞ ᱜᱮᱭᱟ ᱱᱚᱣᱟ ᱨᱳᱜᱽ ᱠᱷᱚᱱ ᱵᱟᱧᱪᱟᱣ᱾ ᱢᱟ ᱮᱱᱠᱷᱟᱱ ᱡᱟᱦᱟᱸ ᱛᱤᱱᱟᱹᱝ ᱥᱟᱵᱫᱷᱟᱱᱚᱛᱟ ᱠᱚᱧ ᱞᱟᱹᱭᱟᱫ ᱯᱮᱭᱟ, ᱚᱱᱟ ᱠᱚ ᱚᱵᱚᱞᱚᱢᱵᱚᱱ ᱠᱟᱛᱮ ᱛᱟᱦᱮᱱ ᱯᱮ᱾ ᱟᱨ 22 ᱛᱟᱹᱨᱤᱠᱷ 7ᱴᱟ ᱠᱷᱚᱱ, ᱥᱮᱛᱟᱜ 7 ᱵᱟᱡᱮ ᱠᱷᱚᱱ ᱧᱤᱫᱟᱹ 9 ᱵᱟᱡᱮ ᱦᱟᱹᱵᱤᱡ ᱚᱲᱟᱜ ᱠᱷᱚᱱ ᱟᱞᱚᱵᱚᱱ ᱩᱰᱩᱠᱚᱜ ᱢᱟ᱾ ᱡᱚᱱᱛᱟ ᱠᱟᱨᱯᱷᱤᱭᱩ ᱡᱟᱹᱨᱤ ᱠᱟᱜᱼᱟ, ᱱᱚᱨᱮᱱᱫᱨᱚ ᱢᱳᱫᱤ ᱟᱹᱯᱤᱞ ᱠᱟᱜᱼᱟ ᱟᱵᱚ ᱴᱷᱮᱱ ᱡᱮ ᱱᱚᱣᱟ ᱵᱚᱱ ᱯᱟᱞᱚᱱ ᱢᱟ᱾ ᱛᱚ ᱯᱟᱞᱚᱱ ᱟᱵᱚᱱ ᱰᱮᱯᱷᱤᱱᱮᱴᱞᱤ᱾ ᱛᱚ ᱢᱟ ᱮᱱᱠᱷᱟᱱ ᱥᱟᱱᱟᱢ ᱠᱚᱜᱮ ᱥᱚᱛᱚᱨᱠ ᱛᱟᱦᱮᱱ ᱯᱮ, ᱥᱟᱵᱫᱷᱟᱱ ᱛᱟᱦᱮᱱ ᱯᱮ, ᱱᱟᱯᱟᱭ ᱛᱮ ᱛᱟᱦᱮᱱ ᱯᱮ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾